ᱡᱚᱦᱟᱨ ᱜᱮ᱾ ᱟᱹᱞᱤᱧᱟᱜ ᱧᱩᱛᱩᱢ ᱫᱚ ᱢᱟᱹᱱ ᱥᱩᱥᱤᱞ ᱠᱩᱢᱟᱨ ᱢᱟᱨᱰᱤ᱾ ᱟᱹᱞᱤᱧ ᱫᱚ ᱱᱚᱰᱮ ᱟᱵᱚ ᱡᱮ ᱫᱤᱜᱷᱤᱯᱩᱥ ᱵᱨᱟᱧᱪ ᱟᱥᱮᱠᱟ ᱢᱮᱱᱟᱜᱼᱟ, ᱚᱸᱰᱮ ᱯᱟᱨᱥᱮᱛ ᱞᱮᱠᱟ ᱛᱮᱞᱤᱧ ᱠᱟᱹᱢᱤᱭᱮᱫᱼᱟ᱾ ᱟᱨ ᱱᱮᱥᱟᱜ ᱥᱤᱛᱩᱝ ᱠᱷᱮᱛ ᱵᱤᱱᱤᱰ ᱪᱮᱫ ᱞᱮᱠᱟ ᱦᱩᱭᱱᱟ? ᱛᱤᱱᱟᱹᱜ ᱜᱤᱫᱟᱹᱨ ᱠᱚᱠᱚ ᱮᱢ ᱠᱮᱫ ᱛᱟᱵᱚᱱᱟ? ᱱᱮᱥᱟᱜ ᱥᱤᱛᱩᱝ ᱠᱷᱮᱛ ᱵᱤᱱᱤᱰ ᱨᱮ ᱟᱞᱮ ᱱᱚᱣᱟ ᱪᱟᱸᱜᱟ ᱥᱮᱢᱞᱮᱫ ᱯᱟᱦᱴᱟ ᱠᱷᱚᱱ ᱴᱳᱴᱟᱞ ᱠᱚ ᱛᱟᱦᱮᱸ ᱠᱟᱱᱟ 148 ᱡᱚᱱ᱾ ᱛᱚ 148 ᱡᱚᱱ ᱵᱷᱤᱛᱤᱨ ᱠᱷᱚᱱ ᱟᱞᱮ ᱵᱟᱨᱭᱟ ᱞᱮ ᱥᱮᱱᱴᱟᱨ ᱟᱠᱟᱫᱼᱟ᱾ ᱢᱤᱫᱴᱟᱝ ᱫᱚ ᱚᱱᱟ ᱫᱤᱜᱷᱤᱯᱩᱥ ᱨᱮᱞᱮ ᱥᱮᱱᱴᱟᱨ ᱟᱠᱟᱫᱼᱟ, ᱱᱚᱰᱮ 80 ᱡᱚᱱ ᱠᱚ ᱮᱢᱮᱜᱼᱟ᱾ ᱟᱨ ᱢᱤᱫᱴᱟᱝ ᱥᱮᱱᱴᱟᱨ ᱫᱚ ᱫᱟᱢᱟᱦᱩᱫᱟᱹ ᱨᱮᱞᱮ ᱠᱚᱨᱟᱣ ᱟᱠᱟᱫᱼᱟ, ᱚᱸᱰᱮ ᱫᱚ 68 ᱡᱚᱱ ᱜᱤᱫᱽᱨᱟᱹ ᱠᱚ ᱮᱢᱮᱜᱼᱟ᱾ ᱡᱮᱦᱮᱛᱩ ᱠᱟᱹᱴᱤᱡ ᱞᱮ ᱥᱟᱺᱜᱤᱧᱚᱜ ᱠᱟᱱᱟ, ᱚᱱᱟᱛᱮ ᱵᱟᱨ ᱴᱷᱮᱱ ᱞᱮ ᱥᱮᱱᱴᱟᱨ ᱟᱠᱟᱫᱼᱟ᱾ ᱛᱚ ᱵᱟᱨᱭᱟ ᱥᱮᱱᱴᱟᱨ ᱨᱮ ᱢᱮᱥᱟ ᱠᱟᱛᱮ 148 ᱡᱚᱱ ᱵᱤᱱᱤᱰᱤᱭᱟᱹ ᱠᱚ ᱵᱤᱱᱤᱰ ᱠᱚ ᱮᱢᱮᱜᱼᱟ᱾ ᱪᱮᱫ ᱞᱮᱠᱟ ᱦᱩᱭᱱᱟ ᱱᱮᱥᱟᱜ ᱵᱤᱱᱤᱰ? ᱦᱚᱸ, ᱟᱹᱰᱤ ᱱᱟᱯᱟᱭ ᱜᱮ ᱦᱩᱭᱮᱱᱟ᱾ ᱴᱷᱤᱠ ᱴᱟᱭᱤᱢ ᱨᱮ ᱡᱟᱦᱟᱸ ᱠᱚᱥᱪᱮᱱ ᱠᱚᱞᱮ ᱧᱟᱢ ᱟᱠᱟᱫᱼᱟ, ᱟᱱᱥᱟᱨ ᱥᱤᱴ ᱠᱚᱦᱚᱸ ᱞᱮ ᱧᱟᱢ ᱞᱮᱫᱼᱟ ᱴᱷᱤᱠ ᱴᱟᱭᱤᱢ ᱨᱮᱜᱮ᱾ ᱟᱨ ᱡᱟᱦᱟᱸ ᱵᱤᱱᱤᱰ ᱴᱟᱭᱤᱢ ᱠᱚ ᱮᱢ ᱞᱮᱫᱼᱟ ᱟᱥᱮᱠᱟ ᱦᱮᱰ ᱚᱯᱷᱤᱥ ᱠᱷᱚᱱ ᱦᱮᱡ ᱞᱮᱱᱟ, ᱚᱱᱟ ᱴᱟᱭᱤᱢ ᱨᱮᱜᱮ ᱵᱤᱱᱤᱰ ᱠᱚᱦᱚᱸ ᱮᱢ ᱟᱠᱟᱱᱟ᱾ ᱟᱨ ᱜᱤᱫᱽᱨᱟᱹ ᱠᱚᱦᱚᱸ ᱟᱹᱰᱤ ᱨᱟᱹᱥᱠᱟᱹ ᱨᱮᱜᱮ ᱢᱮᱱᱟᱜ ᱠᱚᱣᱟ᱾ ᱡᱚᱛᱚ ᱞᱮᱠᱟᱱ ᱠᱚᱥᱪᱮᱱ ᱜᱮ ᱟᱱᱥᱟᱨ ᱠᱚ ᱮᱢ ᱫᱟᱲᱮ ᱟᱠᱟᱣᱟᱫᱼᱟ᱾ ᱟᱹᱞᱤᱧ ᱢᱟᱹᱱ ᱥᱨᱤᱨᱟᱢ ᱦᱟᱸᱥᱫᱟ, ᱥᱟᱱᱛᱟᱲᱤ ᱚᱞᱪᱤᱠᱤ ᱢᱟᱪᱮᱫ᱾ 1992 ᱥᱟᱞ ᱨᱮᱞᱤᱧ ᱯᱳᱥᱴᱤᱝ ᱞᱮᱱᱟ᱾ ᱱᱤᱛᱚᱜ ᱦᱚᱸ ᱛᱟᱹᱞᱤᱧ ᱪᱟᱹᱞᱩ ᱟᱠᱟᱱ ᱜᱮᱭᱟ ᱚᱱᱟ ᱢᱟᱪᱮᱫ ᱠᱟᱹᱢᱤ᱾ ᱟᱹᱞᱤᱧ ᱫᱚ ᱚᱞᱪᱤᱠᱤ ᱫᱩᱞᱟᱹᱲᱤᱭᱟᱹ ᱠᱟᱱᱟᱞᱤᱧ ᱟᱨ ᱥᱟᱶᱛᱟ ᱫᱩᱞᱟᱹᱲᱤᱭᱟᱹ ᱦᱚᱸ ᱠᱟᱱᱟᱞᱤᱧ᱾ ᱟᱪᱪᱷᱟ, ᱱᱚᱜᱼᱚᱭ ᱡᱮ ᱱᱮᱥ ᱥᱤᱛᱩᱝ ᱠᱷᱮᱛ ᱵᱤᱱᱤᱰ ᱡᱟᱦᱟᱸ ᱯᱮ ᱮᱢ ᱦᱚᱪᱚ ᱠᱮᱫ ᱠᱚᱣᱟ, ᱱᱚᱣᱟ ᱪᱮᱫ ᱞᱮᱠᱟ ᱦᱩᱭᱱᱟ ᱛᱟᱯᱮ? ᱱᱮᱥ ᱫᱚ ᱡᱟᱣ ᱥᱮᱨᱢᱟ ᱦᱤᱥᱟᱹᱵ ᱠᱷᱚᱱ ᱫᱚ ᱱᱮᱥ ᱫᱚ ᱟᱹᱰᱤ ᱱᱟᱯᱟᱭ ᱦᱩᱭ ᱟᱠᱟᱱᱟ᱾ ᱡᱟᱦᱟᱸ ᱛᱤᱱᱟᱹᱜ ᱵᱤᱱᱤᱰ ᱨᱮᱭᱟᱜ ᱠᱩᱠᱞᱤ ᱠᱚ ᱦᱮᱡ ᱞᱮᱱᱟ, ᱟᱹᱰᱤ ᱱᱟᱯᱟᱭ ᱦᱮᱡ ᱟᱠᱟᱱᱟ᱾ ᱟᱨ ᱪᱮᱛᱮᱫᱤᱭᱟᱹ ᱠᱚᱦᱚᱸ, ᱵᱤᱱᱤᱰᱤᱭᱟᱹ ᱠᱚᱦᱚᱸ ᱟᱹᱰᱤ ᱱᱟᱯᱟᱭ ᱚᱱᱟ ᱠᱩᱠᱞᱤ ᱨᱮᱭᱟᱜ ᱞᱟᱹᱱᱟᱹᱭ ᱠᱚ ᱮᱢ ᱫᱟᱲᱮ ᱟᱠᱟᱣᱟᱫᱼᱟ᱾ ᱟᱪᱪᱷᱟ, ᱱᱚᱜᱼᱚᱭ ᱡᱮ ᱵᱤᱱ ᱢᱮᱱ ᱠᱮᱜᱼᱟ 1982 ᱨᱮᱱ ᱢᱟᱪᱮᱫ, ᱚᱱᱟ ᱫᱚ ᱚᱠᱟᱨᱮ ᱢᱟᱪᱮᱫ ᱫᱚ, ᱢᱟᱱᱮ ᱥᱠᱩᱞ ᱨᱮ, ᱠᱚᱞᱮᱡᱽ ᱨᱮ? ᱟᱹᱞᱤᱧ ᱯᱨᱚᱛᱷᱚᱢ ᱯᱳᱥᱴᱤᱝ ᱛᱟᱹᱞᱤᱧ ᱠᱟᱱᱰᱨᱟᱯᱩᱥ ᱤᱭᱩ.ᱯᱤ. ᱥᱠᱩᱞ ᱨᱮ ᱦᱩᱭ ᱞᱮᱱᱟ ᱛᱟᱦᱮᱸᱫ᱾ ᱥᱚᱫᱚᱨ ᱵᱞᱚᱠ ᱨᱮᱭᱟᱝ ᱯᱚᱲᱚᱥᱵᱚᱝᱜᱟ ᱥᱚᱨᱠᱚᱞ ᱨᱮᱞᱤᱧ ᱯᱳᱥᱴᱤᱝ ᱞᱮᱱᱟ ᱛᱟᱦᱮᱸᱫ᱾ ᱟᱨ ᱱᱩᱠᱩ ᱡᱟᱦᱟᱸ ᱱᱤᱛᱚᱝ ᱥᱤᱛᱩᱝ ᱠᱷᱮᱛ ᱵᱤᱱᱤᱰ ᱠᱚ ᱮᱢᱮᱜᱼᱟ, ᱱᱩᱠᱩ ᱫᱚ ᱚᱠᱟ ᱞᱮᱠᱟ ᱵᱤᱱ ᱯᱟᱲᱦᱟᱣᱮᱫ ᱠᱚᱣᱟ, ᱪᱮᱫ ᱞᱮᱠᱟ? ᱱᱩᱠᱩ ᱥᱤᱛᱩᱝ ᱠᱷᱮᱛ ᱵᱤᱱᱤᱰ ᱵᱟᱠᱷᱨᱟ ᱫᱚ ᱟᱞᱮ ᱦᱚᱸ ᱡᱮᱦᱮᱛᱩ ᱜᱨᱤᱥᱢᱚ ᱪᱷᱩᱴᱤ ᱵᱟ ᱥᱤᱛᱩᱝ ᱪᱷᱩᱴᱤ ᱛᱟᱞᱮ ᱦᱩᱭ ᱟᱠᱟᱱᱟ, ᱮᱱᱠᱷᱟᱱ ᱫᱚ ᱱᱩᱠᱩ ᱜᱤᱫᱽᱨᱟᱹ ᱠᱚ ᱪᱮᱫ ᱞᱮᱠᱟ ᱨᱮᱠᱚ ᱢᱟᱲᱟᱝ ᱥᱮᱱ ᱠᱚ ᱞᱟᱦᱟᱜᱼᱟ, ᱚᱞ ᱪᱤᱠᱤ ᱪᱮᱫ ᱞᱮᱠᱟ ᱨᱮᱠᱚ ᱦᱟᱨᱟ ᱵᱩᱨᱩᱭᱟ, ᱚᱞ ᱪᱤᱠᱤ ᱠᱚ ᱪᱮᱫᱚᱜᱼᱟ, ᱚᱱᱟ ᱠᱷᱟᱹᱛᱤᱨ ᱛᱮ ᱟᱹᱞᱤᱧ ᱟᱞᱮ ᱟᱥᱮᱠᱟ ᱥᱟᱶ ᱡᱚᱲᱟᱣ ᱠᱟᱛᱮ ᱱᱩᱠᱩ ᱜᱤᱫᱽᱨᱟᱹ ᱠᱚ ᱫᱤᱱᱟᱹᱢ ᱦᱤᱞᱳᱜ ᱱᱚᱣᱟ ᱟᱞᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱪᱟᱸᱜᱟ ᱚᱯᱷᱤᱥ ᱫᱤᱜᱤᱯᱩᱥ ᱠᱷᱚᱱ ᱚᱱᱟ ᱚᱯᱷᱤᱥ ᱨᱮ ᱯᱟᱲᱦᱟᱣ ᱫᱚᱞᱮ ᱪᱟᱹᱞᱩ ᱞᱮᱫᱼᱟ᱾ ᱢᱟᱱᱮ ᱫᱤᱱᱟᱹᱢ ᱦᱤᱞᱳᱜ ᱱᱚᱣᱟ ᱜᱨᱤᱥᱢᱚ ᱫᱤᱱᱟᱹᱢ ᱦᱤᱞᱳᱜ, ᱦᱚᱸ᱾ ᱟᱨ ᱪᱮᱫ ᱵᱤᱱ ᱢᱮᱱᱟ, ᱜᱤᱫᱟᱹᱨ ᱠᱚ ᱪᱮᱫ ᱢᱮᱥᱮᱡᱽ ᱵᱤᱱ ᱮᱢᱟ ᱠᱚᱣᱟ? ᱜᱤᱫᱟᱹᱨ ᱠᱚ ᱱᱚᱣᱟ ᱢᱮᱥᱮᱡᱽ ᱤᱧ ᱮᱢᱟ ᱠᱚᱣᱟ ᱡᱮ ᱡᱟᱱᱟᱢ ᱟᱭᱳ ᱫᱚᱭ ᱨᱮᱸᱜᱮᱡ ᱜᱮ ᱨᱮᱦᱚᱸ ᱩᱱᱤ ᱜᱮ ᱦᱟᱨᱟᱦᱟᱭ, ᱡᱟᱱᱟᱢ ᱨᱚᱲ ᱫᱚ ᱱᱤᱫᱷᱟᱹᱱ ᱜᱮ ᱨᱮᱦᱚᱸ ᱚᱱᱟ ᱛᱮᱜᱮ ᱢᱟᱨᱟᱝᱟ᱾ ᱟᱵᱚᱣᱟᱜ ᱡᱟᱱᱟᱢ ᱨᱚᱲ ᱛᱮᱭᱟᱜ ᱚᱞ, ᱚᱱᱟ ᱫᱚ ᱡᱚᱛᱚ ᱵᱚ ᱦᱟᱨᱟ ᱵᱩᱨᱩᱭ ᱢᱟ᱾ ᱱᱚᱰᱮ ᱠᱷᱚᱱ ᱜᱮ ᱡᱚᱛᱚᱣᱟᱜ ᱟᱵᱚ ᱥᱚᱢᱟᱡᱽ ᱨᱮᱭᱟᱜ ᱠᱟᱛᱷᱟ, ᱥᱟᱶᱛᱟ ᱨᱮᱭᱟᱜ ᱠᱟᱛᱷᱟ ᱵᱚ ᱪᱮᱫ ᱫᱟᱲᱮᱭᱟᱜᱼᱟ ᱢᱮᱱᱛᱮ ᱞᱤᱧ ᱞᱟᱹᱭ ᱟᱠᱚ ᱠᱟᱱ ᱛᱟᱦᱮᱸᱫ᱾ ᱢᱟᱥᱮ ᱟᱹᱵᱤᱱᱟᱜ ᱩᱯᱨᱩᱢ᱾ ᱟᱹᱞᱤᱧ ᱫᱚ ᱥᱩᱨᱮᱱᱫᱨᱚᱱᱟᱛᱷ ᱵᱟᱥᱠᱮ, ᱟᱹᱛᱩ ᱫᱚ ᱜᱩᱫᱷᱟᱹᱱᱟᱹᱲᱤ, ᱟᱨ ᱯᱳᱥᱴ ᱢᱟᱥᱴᱟᱨ ᱞᱤᱧ ᱛᱟᱦᱮᱸ ᱠᱟᱱᱟ, ᱨᱟᱭᱨᱚᱝᱯᱩᱨ ᱠᱷᱚᱱ ᱞᱤᱧ ᱨᱤᱴᱟᱭᱟᱨᱰ ᱟᱠᱟᱱᱟ ᱛᱚ 2018 ᱠᱷᱚᱱ᱾ ᱟᱨ ᱱᱤᱛᱚᱜ ᱟᱹᱛᱩ ᱠᱚᱨᱮ ᱜᱮ ᱢᱮᱱᱟᱜ ᱞᱤᱧᱟ, ᱟᱹᱛᱩ ᱫᱤᱥᱚᱢ ᱨᱮᱜᱮ᱾ ᱚᱱᱟ ᱥᱟᱶᱛᱮ ᱡᱮᱢᱚᱱ ᱟᱵᱚ ᱱᱚᱜᱼᱚᱭ ᱟᱥᱮᱠᱟ ᱠᱚᱨᱮ ᱠᱚ, ᱵᱨᱟᱧᱪ ᱠᱚᱨᱮ ᱛᱚᱨᱚᱯ ᱠᱷᱚᱱ ᱡᱮᱢᱚᱱ ᱥᱠᱩᱞ ᱠᱚ, ᱢᱟᱪᱮᱫ ᱤᱭᱟᱹ ᱠᱚ ᱵᱮᱵᱚᱥᱛᱷᱟ ᱠᱚ ᱟᱹᱛᱩ ᱠᱚᱨᱮ, ᱟᱞᱮ ᱜᱩᱫᱷᱟᱹᱱᱟᱹᱲᱤ ᱟᱹᱛᱩ ᱨᱮ ᱟᱹᱰᱤᱜᱟᱱ ᱠᱚᱢ ᱜᱤᱫᱽᱨᱟᱹ ᱠᱚ ᱦᱤᱡᱩᱜ ᱠᱟᱱ ᱤᱫᱤ ᱠᱟᱛᱮᱫ ᱢᱮᱛᱟ ᱠᱚ ᱠᱟᱹᱱᱟᱹᱧ, ᱤᱧ ᱦᱚᱸ ᱛᱟᱵᱚᱱ ᱦᱟᱲᱟᱢ ᱟᱠᱟᱱ ᱨᱮᱦᱚᱸ ᱜᱤᱧ ᱚᱞᱚᱜ ᱨᱮᱫᱚᱧ, ᱫᱮᱞᱟ ᱵᱚᱱ ᱡᱚᱛᱚ ᱦᱚᱲ ᱜᱮᱵᱚᱱ ᱚᱞᱚᱜᱼᱟ, ᱤᱧ ᱦᱚᱸᱧ ᱚᱞᱚᱜᱼᱟ᱾ ᱚᱱᱟ ᱦᱤᱥᱟᱹᱵ ᱛᱮ ᱟᱹᱞᱤᱧ ᱫᱚᱞᱤᱧ ᱱᱤᱛᱚᱝ ᱞᱚᱭᱟᱨ ᱨᱮ ᱵᱤᱱᱤᱰ ᱵᱤᱱ ᱮᱢᱮᱜᱼᱟ? ᱦᱳᱭ, ᱞᱚᱭᱟᱨ᱾ ᱟᱪᱪᱷᱟ, ᱢᱟᱲᱟᱝ ᱫᱚ ᱪᱤᱠᱤ ᱵᱤᱱ ᱵᱟᱲᱟᱭ ᱛᱟᱦᱮᱸᱫ? ᱦᱚᱸ, ᱢᱟᱲᱟᱝ ᱫᱚᱞᱤᱧ ᱵᱟᱲᱟᱭ ᱛᱟᱦᱮᱸᱫ᱾ 1977 ᱨᱮ ᱡᱮᱛᱮ ᱵᱮᱲᱮ ᱯᱨᱚᱛᱷᱚᱢ ᱞᱤᱧ ᱯᱳᱥᱴᱤᱝ ᱮᱱᱟ ᱠᱞᱟᱨᱠ ᱨᱮ, ᱤᱭᱟᱹ ᱨᱮ, ᱠᱮᱣᱚᱱᱡᱷᱚᱨ ᱨᱮ, ᱩᱱ ᱡᱚᱠᱷᱟ ᱱᱚᱣᱟ ᱚᱞ ᱪᱮᱢᱮᱫ ᱤᱫᱤ ᱠᱟᱛᱮᱫ ᱠᱚ ᱠᱳᱥᱪᱮᱱ ᱞᱮᱫ ᱞᱤᱧᱟ ᱥᱟᱠᱠᱷᱟᱛᱠᱟᱨ ᱨᱮ, ᱟᱨ ᱵᱮᱥ ᱜᱮᱞᱤᱧ ᱮᱢᱟᱫ ᱠᱚ ᱛᱟᱦᱮᱸᱫ ᱡᱚᱛᱚᱣᱟᱜ᱾ ᱟᱨ ᱤᱱᱟᱹ ᱠᱷᱚᱱ ᱫᱚ ᱵᱟᱠᱚ ᱠᱩᱞᱤ ᱞᱮᱫ ᱞᱤᱧᱟ, ᱟᱨ ᱠᱚ ᱯᱳᱥᱴᱤᱝ ᱞᱮᱫ ᱞᱤᱧ ᱛᱟᱦᱮᱸᱫ ᱯᱨᱚᱛᱷᱚᱢ ᱫᱚ᱾ ᱟᱪᱪᱷᱟ᱾ ᱮᱱᱠᱷᱟᱱ ᱱᱤᱛᱚᱝ ᱫᱚ ᱜᱤᱫᱽᱨᱟᱹ ᱠᱚ ᱨᱟᱹᱥᱠᱟᱹ ᱰᱷᱮᱨ ᱞᱟᱹᱜᱤᱫ ᱟᱹᱵᱤᱱ ᱦᱚᱸ ᱵᱤᱱᱤᱰ ᱮᱢ ᱵᱤᱱ? ᱦᱳᱭ, ᱟᱹᱞᱤᱧ ᱦᱚᱸ ᱚᱱᱟ ᱛᱮᱜᱮ ᱥᱮᱞᱮᱫ ᱟᱠᱟᱱᱟ ᱟᱨ ᱞᱤᱧ ᱮᱢᱮᱫ ᱜᱮᱭᱟ ᱯᱚᱨᱤᱠᱠᱷᱟ ᱨᱮ ᱟᱠᱚ ᱥᱟᱶ ᱛᱮᱜᱮ᱾ ᱤᱱᱟᱹ ᱫᱚᱠᱚ ᱢᱮᱱᱟ ᱫᱚ ᱵᱟᱝᱟ, ᱜᱤᱫᱽᱨᱟᱹ ᱠᱚᱦᱚᱸ ᱵᱟᱝᱟ, ᱱᱚᱜᱼᱚᱭ ᱟᱵᱚ ᱞᱮᱠᱟᱱ ᱦᱟᱲᱟᱢ ᱟᱠᱟᱱ ᱨᱮᱦᱚᱸ ᱜᱮ ᱚᱞᱚᱜ ᱫᱚ ᱱᱟᱦᱟᱜ ᱵᱟᱭ ᱵᱟᱹᱜᱤᱭᱟᱜ ᱠᱟᱱᱟ᱾ ᱟᱵᱚᱣᱟᱜ ᱥᱟᱱᱛᱟᱲ ᱥᱩᱥᱟᱹᱨᱤᱭᱟᱹ ᱞᱟᱹᱜᱤᱫ ᱫᱚ ᱠᱤᱱ ᱪᱷᱩᱴᱟᱹᱣ ᱟᱠᱟᱱ ᱜᱮᱭᱟ᱾ ᱚᱱᱟ ᱦᱤᱥᱟᱹᱵ ᱛᱮᱞᱤᱧ᱾